ᱦᱟᱭ, ᱦᱮᱞᱳ, ᱡᱚᱦᱟᱨ ᱫᱤᱥᱚᱢ ᱯᱮᱲᱟ ᱠᱚ, ᱥᱟᱹᱜᱩᱱ ᱫᱟᱨᱟᱢ ᱟᱨ ᱢᱤᱫᱴᱟᱝ ᱱᱚᱣᱟ ᱵᱷᱤᱰᱤᱭᱳ ᱨᱮ᱾ ᱟᱨ ᱛᱚᱵᱮ ᱠᱷᱟᱱ ᱪᱮᱫ ᱞᱮᱠᱟ ᱢᱮᱱᱟᱜ ᱯᱮᱭᱟ? ᱡᱚᱛᱚ ᱜᱮ ᱵᱮᱥ ᱵᱟᱲᱟ ᱜᱮ? ᱤᱧ ᱯᱮ ᱧᱮᱞᱤᱧ ᱠᱟᱱᱟ, ᱱᱚᱜᱼᱚᱭ ᱴᱟᱠᱞᱩ ᱵᱚᱦᱚᱜ ᱠᱟᱹᱱᱟᱹᱧ ᱱᱟᱦᱟᱜ ᱟᱫᱚ᱾ ᱟᱫᱚ ᱮᱱᱛᱮ ᱨᱮᱦᱚᱸ ᱱᱟᱦᱟᱜ ᱚᱠᱟ ᱡᱟᱭᱜᱟ ᱵᱚ ᱦᱮᱡ ᱟᱠᱟᱱᱟ, ᱚᱠᱟ ᱨᱮᱫᱚ ᱵᱟᱝ, ᱟᱯᱮ ᱴᱷᱤᱠᱟᱹ ᱵᱩᱴᱟᱹᱧ ᱫᱮᱠᱷᱟᱣ ᱟᱯᱮᱭᱟ᱾ ᱠᱚᱱᱴᱤᱱᱤᱭᱩ ᱛᱟᱦᱮᱱ ᱛᱟᱵᱚᱱ ᱯᱮ ᱢᱩᱪᱟᱹᱫ ᱫᱷᱟᱹᱵᱤᱡ᱾ ᱟᱨ ᱪᱚᱞᱚ ᱛᱚᱵᱮ ᱡᱟᱹᱥᱛᱤ ᱫᱚ ᱵᱟᱵᱚ ᱵᱚᱠᱚᱨ ᱵᱚᱠᱚᱨᱚᱜᱼᱟ, ᱵᱷᱤᱰᱤᱭᱳ ᱜᱮᱵᱚ ᱮᱛᱚᱦᱚᱵ ᱞᱟᱹᱜᱤᱫ᱾ ᱵᱚᱭᱦᱟ ᱯᱮ ᱧᱮᱞᱮᱫ ᱛᱟᱵᱚᱱᱟ, ᱱᱚᱣᱟ ᱜᱮ ᱦᱩᱭᱩᱜ ᱠᱟᱱᱟ ᱢᱚᱛᱥᱚ ᱫᱚᱨᱥᱚᱱᱤ᱾ ᱢᱟᱱᱮ ᱱᱚᱰᱮ ᱫᱚ ᱦᱟᱹᱠᱩ ᱱᱟᱦᱟᱜ ᱢᱮᱱᱟᱜ ᱠᱚᱣᱟ ᱥᱮ ᱪᱤᱞᱤ ᱠᱚ ᱚᱱᱟ ᱵᱷᱤᱛᱤᱨ ᱨᱮ, ᱟᱯᱮ ᱯᱮ ᱴᱷᱤᱠᱟᱹ ᱵᱩᱴᱟᱹ ᱯᱮ ᱧᱮᱞ ᱫᱟᱲᱮᱭᱟᱜ ᱛᱟᱵᱚᱱᱟ ᱱᱟᱦᱟᱜ ᱚᱱᱟ ᱵᱷᱤᱰᱤᱭᱳ ᱨᱮ᱾ ᱯᱩᱨᱟᱹ ᱛᱚᱸᱜᱮ ᱨᱮ ᱛᱟᱦᱮᱱ ᱛᱟᱵᱚᱱ ᱯᱮ ᱯᱩᱨᱟᱹ ᱢᱩᱪᱟᱹᱫ ᱫᱷᱟᱹᱵᱤᱡ᱾ ᱟᱹᱰᱤ ᱪᱚᱢᱚᱛᱠᱟᱨ ᱵᱷᱤᱰᱤᱭᱳ ᱞᱤᱧ ᱟᱹᱜᱩ ᱟᱠᱟᱫᱼᱟ ᱱᱟᱦᱟᱜ᱾ ᱟᱯᱮ ᱱᱚᱜᱼᱚ ᱱᱚᱝᱠᱟ ᱧᱮᱞᱮᱫ ᱠᱚᱣᱟ ᱯᱮ ᱦᱟᱹᱠᱩ ᱠᱚ, ᱪᱤᱞᱤ ᱠᱚ ᱱᱟᱦᱟᱜ, ᱟᱹᱰᱤᱜᱟᱱ ᱪᱷᱚᱵᱤ ᱢᱮᱱᱟᱜᱼᱟ᱾ ᱟᱨ ᱛᱚᱵᱮ ᱚᱱᱛᱮ ᱜᱮᱵᱚ ᱪᱟᱞᱟᱣ ᱞᱮᱱᱜᱮ, ᱴᱤᱠᱤᱴ ᱵᱟᱲᱟ ᱠᱮᱜᱼᱟ ᱵᱚ ᱱᱚᱰᱮ ᱟᱨ ᱫᱷᱟᱨᱮ ᱨᱮᱜᱮ᱾ ᱟᱨ ᱚᱠᱟᱨᱮ ᱛᱤᱱᱟᱹᱜ ᱴᱤᱠᱤᱴ, ᱢᱟᱥᱮ ᱴᱤᱠᱤᱴ ᱩᱰᱩᱠ ᱛᱟᱵᱚᱱ ᱢᱮᱥᱮ᱾ ᱱᱚᱜᱼᱚᱭ ᱯᱮ ᱧᱮᱞᱮᱫ ᱛᱟᱵᱚᱱᱟ, ᱠᱟᱹᱴᱤᱡ ᱜᱤᱫᱽᱨᱟᱹ ᱵᱟᱠᱷᱨᱟ ᱵᱟᱨᱭᱟ ᱟᱨ ᱟᱹᱞᱤᱧ ᱵᱟᱨ ᱦᱚᱲ ᱱᱟᱦᱟᱜ, ᱵᱩᱰᱷᱟᱹ ᱵᱩᱰᱷᱤ, ᱚᱱᱠᱟᱛᱮ ᱴᱳᱴᱟᱞ ᱯᱩᱱᱭᱟᱹ ᱴᱤᱠᱤᱴ ᱱᱟᱦᱟᱜ᱾ ᱥᱮᱬᱟ ᱵᱟᱠᱷᱨᱟ ᱫᱚ 50 ᱴᱟᱠᱟ ᱟᱨ ᱜᱤᱫᱽᱨᱟᱹ ᱵᱟᱠᱷᱨᱟ ᱫᱚ 20 ᱴᱟᱠᱟ᱾ ᱟᱨ ᱪᱚᱞᱚ ᱢᱟᱲᱟᱝ ᱞᱮᱱ ᱜᱮᱵᱚ᱾ ᱟᱨ ᱱᱚᱜᱼᱚᱭ ᱱᱚᱝᱠᱟ, ᱱᱚᱣᱟ ᱮᱠᱪᱩᱭᱮᱞᱤ ᱱᱟᱦᱟᱜ ᱞᱳᱠᱮᱥᱚᱱ ᱫᱚ ᱦᱩᱭᱩᱜ ᱠᱟᱱᱟ, ᱵᱚᱭᱦᱟ ᱯᱮ ᱧᱮᱞᱮᱫ ᱛᱟᱵᱚᱱᱟ, ᱚᱱᱟ ᱫᱚ ᱱᱟᱦᱟᱜ ᱚᱠᱟ ᱚᱱᱟ ᱢᱚᱛᱥᱚ ᱫᱚᱨᱥᱚᱱᱤ ᱵᱟᱹᱪᱩᱜᱼᱟ ᱪᱮ, ᱱᱚᱜᱼᱚ ᱱᱚᱰᱮ ᱱᱚᱣᱟ ᱫᱚ ᱢᱮᱱᱟᱜᱼᱟ᱾ ᱟᱨ ᱱᱚᱛᱮ ᱨᱮ ᱱᱚᱣᱟ ᱫᱚ ᱟᱨᱠᱮ ᱵᱤᱪ ᱱᱚᱜᱼᱚᱭ, ᱟᱨ ᱚᱱᱟ ᱥᱟᱢᱱᱟ ᱨᱮᱜᱮ ᱱᱚᱣᱟ ᱫᱚ ᱢᱮᱱᱟᱜ ᱛᱟᱵᱚᱱᱟ᱾ ᱱᱟᱥᱮᱱᱟᱜ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱱᱚᱜᱼᱚᱭ ᱱᱚᱰᱮ ᱱᱟᱜ ᱟᱵᱚ ᱟᱨᱠᱮ ᱵᱤᱪ ᱵᱷᱟᱭᱡᱟᱠ ᱠᱚ ᱢᱮᱛᱟᱜ ᱠᱟᱱᱟ, ᱚᱱᱟ ᱵᱷᱟᱭᱡᱟᱠ ᱥᱩᱨ ᱨᱮᱜᱮ᱾ ᱚᱱᱛᱮ, ᱚᱱᱛᱮ ᱫᱚ ᱵᱟᱝ, ᱚᱱᱛᱮ ᱫᱚ ᱵᱟᱝ᱾ ᱱᱚᱜᱼᱚᱭ ᱯᱮ ᱧᱮᱞᱮᱫ ᱠᱟᱱᱟ ᱦᱟᱹᱠᱩ, ᱱᱚᱣᱟ ᱦᱟᱹᱠᱩ ᱵᱷᱤᱛᱤᱨ ᱨᱮ ᱵᱚ ᱵᱚᱞᱚᱱᱟ ᱦᱟᱸᱜ ᱱᱤᱛᱚᱜ᱾ ᱟᱨ ᱱᱚᱛᱮ ᱨᱮᱯᱮ ᱧᱮᱞᱮᱫ ᱛᱟᱵᱚᱱᱟ ᱟᱨᱠᱮ ᱵᱤᱪ, ᱱᱚᱜᱼᱚ ᱱᱚᱝᱠᱟ ᱱᱚᱜᱼᱚᱭ ᱫᱚᱨᱭᱟ ᱫᱷᱟᱨᱮ, ᱟᱹᱰᱤ ᱯᱷᱟᱭᱤᱱ, ᱟᱹᱰᱤ ᱨᱮᱭᱟᱲ ᱜᱮ ᱦᱚᱭᱮᱜᱼᱟᱭ, ᱚᱱᱟ ᱫᱤᱭᱮᱛᱮ᱾ ᱛᱟᱨᱯᱚᱨᱮ ᱱᱚᱰᱮ ᱜᱮᱵᱚ ᱵᱚᱞᱚᱱᱟ ᱦᱟᱸᱜ ᱦᱟᱹᱠᱩ ᱵᱷᱤᱛᱨᱤ ᱨᱮ᱾ ᱱᱩᱭ ᱪᱤᱞᱤ ᱦᱟᱹᱠᱩ ᱠᱟᱱᱟ, ᱟᱯᱮ ᱱᱤᱦᱟᱹᱛ ᱠᱚᱢᱮᱱᱴ ᱛᱟᱵᱚᱱ ᱯᱮ, ᱪᱤᱞᱤ ᱦᱟᱹᱠᱩ ᱠᱟᱱᱟ ᱦᱟᱸᱜ, ᱱᱚᱣᱟ ᱰᱟᱴᱟ ᱠᱚ ᱢᱮᱱᱟᱜ ᱛᱟᱭᱟ, ᱱᱤᱦᱟᱹᱛ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱪᱚᱞᱚ ᱵᱷᱤᱛᱤᱨ ᱥᱮᱱ ᱵᱚ ᱵᱚᱞᱚ ᱞᱮᱱ ᱜᱮ ᱟᱫᱚ᱾ ᱵᱟᱯᱨᱮ, ᱪᱤᱞᱤ ᱦᱟᱹᱠᱩ, ᱧᱮᱞ ᱠᱚ ᱛᱟᱵᱚᱱ ᱯᱮ ᱵᱚᱭᱦᱟ᱾ ᱱᱚᱰᱮ ᱱᱩᱠᱩ ᱪᱤᱞᱤ ᱦᱟᱹᱠᱩ ᱯᱮ ᱧᱮᱞᱮᱫ ᱠᱚᱣᱟ, ᱠᱟᱹᱴᱤᱡ ᱠᱟᱹᱴᱤᱡ ᱠᱚ ᱱᱩᱠᱩ ᱛᱟᱨᱟ᱾ ᱪᱤᱞᱤ ᱦᱟᱹᱠᱩ ᱱᱟᱦᱟᱜ ᱧᱩᱛᱩᱢ ᱦᱟᱸᱜ ᱚᱱᱠᱟ ᱵᱟᱝ ᱵᱟᱰᱟᱭᱚᱜ ᱠᱟᱱᱟ, ᱟᱯᱮ ᱜᱮ ᱱᱤᱦᱟᱹᱛᱤ ᱠᱚᱢᱮᱱᱴ ᱛᱟᱵᱚᱱ ᱯᱮ᱾ ᱟᱹᱰᱤ ᱠᱟᱹᱴᱤᱡ ᱠᱟᱹᱴᱤᱡ ᱦᱟᱹᱠᱩ᱾ ᱵᱚᱭᱦᱟ ᱯᱮ ᱧᱮᱞᱮᱫ ᱠᱚᱣᱟ ᱛᱤᱱᱟᱹᱜ ᱪᱚᱨᱚᱠ ᱦᱟᱹᱠᱩ᱾ ᱢᱟᱱᱮ ᱱᱩᱠᱩ ᱫᱚ ᱢᱟᱱᱮ ᱥᱤᱨᱵᱚᱞ ᱞᱮᱠᱟ ᱠᱚ ᱧᱮᱞᱚᱜ ᱠᱟᱱᱟ, ᱯᱮ ᱧᱮᱞᱮᱫ ᱠᱚ ᱛᱟᱵᱚᱱᱟ᱾ ᱟᱨᱦᱚᱸ ᱟᱹᱰᱤᱜᱟᱱ ᱦᱟᱹᱠᱩ ᱢᱮᱱᱟᱜ ᱠᱚᱣᱟ, ᱟᱯᱮ ᱱᱟᱦᱟᱜ ᱯᱩᱨᱟᱹ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱤᱞᱤ ᱦᱟᱹᱠᱩ ᱠᱟᱱᱟ ᱠᱚ ᱱᱟᱦᱟᱜ ᱱᱩᱠᱩ ᱵᱟᱹᱞᱤᱧ ᱵᱟᱰᱟᱭ ᱟᱠᱟᱫ ᱠᱚᱣᱟ, ᱟᱯᱮ ᱧᱮᱞ ᱠᱚ ᱛᱟᱵᱚᱱ ᱯᱮ ᱪᱤᱞᱤ ᱦᱟᱹᱠᱩ᱾ ᱟᱹᱰᱤ ᱪᱚᱨᱚᱠ ᱠᱚ ᱧᱮᱞᱚᱜ ᱠᱟᱱᱟ ᱱᱩᱠᱩ᱾ ᱟᱨ ᱱᱚᱛᱮ ᱯᱚᱨᱮ ᱱᱩᱠᱩ ᱱᱟᱦᱟᱜ ᱪᱤᱞᱤ ᱦᱟᱹᱠᱩ ᱱᱟᱦᱟᱜ ᱯᱮ ᱧᱮᱞᱮᱫ ᱠᱚ ᱛᱟᱵᱚᱱᱟ ᱱᱚᱰᱮ? ᱚᱞ ᱟᱠᱟᱱᱟ, ᱯᱮ ᱧᱮᱞ ᱠᱮᱜᱼᱟ ᱱᱚᱣᱟ ᱦᱟᱹᱠᱩᱣᱟᱜ ᱧᱩᱛᱩᱢ᱾ ᱱᱚᱰᱮ ᱱᱟᱦᱟᱜ ᱢᱮᱱᱟᱜ ᱟᱠᱟᱫ ᱠᱚᱣᱟ ᱦᱟᱹᱠᱩ ᱱᱚᱰᱮ᱾ ᱱᱚᱰᱮ ᱱᱩᱭ ᱢᱤᱫᱴᱮᱱ ᱦᱟᱹᱠᱩ ᱯᱮ ᱧᱮᱞᱮ ᱠᱟᱱᱟ, ᱪᱤᱞᱤ, ᱪᱮᱫ ᱞᱮᱠᱟᱱ ᱦᱟᱹᱠᱩ ᱠᱟᱱᱟ, ᱪᱤᱞᱤ ᱦᱟᱹᱠᱩ ᱠᱟᱱᱟ ᱦᱮᱸᱪᱚ ᱱᱟᱦᱟᱜ ᱧᱩᱛᱩᱢ ᱵᱟᱹᱧ ᱵᱟᱲᱟᱭ ᱟᱠᱟᱫ᱾ ᱱᱚᱰᱮ ᱯᱷᱞᱟᱣᱟᱨ ᱥᱮ ᱪᱮᱫ ᱚᱞ ᱟᱠᱟᱱᱟ, ᱦᱳᱭ, ᱯᱷᱞᱟᱣᱟᱨ ᱦᱚᱨᱱ ᱥᱮ ᱪᱮᱫ, ᱦᱳᱭ, ᱡᱟᱦᱟᱸ ᱵᱮᱥ ᱞᱮᱠᱟ ᱱᱟᱦᱟᱜ ᱤᱬᱤᱡ ᱪᱟᱵᱟ ᱟᱠᱟᱱᱟ᱾ ᱱᱚᱜᱼᱚ ᱱᱚᱰᱮ, ᱦᱳᱭ, ᱯᱷᱞᱟᱣᱟᱨ ᱦᱚᱨᱱ ᱱᱚᱣᱟ ᱫᱚ, ᱦᱳᱭ᱾ ᱱᱚᱰᱮ ᱢᱤᱫᱴᱮᱱ ᱱᱩᱭ ᱧᱮᱞᱮ ᱠᱟᱱᱟ ᱯᱮ᱾ ᱟᱨ ᱱᱚᱰᱮ ᱱᱩᱭ, ᱩᱱᱤ ᱢᱤᱫᱴᱟᱝ ᱞᱟᱛᱟᱨ ᱨᱮ ᱢᱤᱫᱴᱟᱝ ᱟᱨᱦᱚᱸ ᱪᱤᱞᱤ ᱦᱟᱹᱠᱩ ᱪᱚ ᱢᱮᱱᱟᱭᱟ, ᱦᱟᱯᱮᱧ ᱞᱟᱭᱤᱴ ᱡᱩᱞ ᱠᱟᱛᱮᱧ ᱫᱮᱠᱷᱟᱣ ᱟᱯᱮ ᱠᱟᱱᱟ᱾ ᱱᱚᱰᱮ ᱢᱤᱫᱴᱟᱝ ᱱᱩᱭ ᱫᱷᱟᱨᱟ, ᱩᱱᱤ᱾ ᱵᱮᱥ ᱞᱮᱠᱟ ᱵᱟᱭ ᱧᱮᱞᱚᱜ ᱠᱟᱱᱟ, ᱧᱮᱞ ᱦᱚᱸ ᱜᱮ᱾ ᱱᱚᱜᱼᱚᱭ ᱱᱚᱰᱮ ᱯᱮ ᱧᱮᱞ ᱧᱟᱢᱮᱫ ᱠᱟᱱᱟ᱾ ᱟᱨ ᱪᱤᱞᱤ ᱦᱟᱹᱠᱩ ᱠᱚ ᱱᱚᱰᱮᱧ ᱫᱮᱠᱷᱟᱣ ᱟᱯᱮ ᱠᱟᱱᱟ᱾ ᱮ ᱵᱟᱵᱟ ᱨᱮ᱾ ᱱᱚᱰᱮ ᱡᱮ ᱵᱷᱤᱛᱤᱨ ᱨᱮ ᱢᱮᱱᱟᱜ ᱠᱚᱣᱟ, ᱵᱟᱠᱚ ᱧᱮᱞ ᱴᱷᱤᱠᱟᱹᱜ ᱠᱟᱱᱟ ᱵᱮᱥ ᱞᱮᱠᱟ ᱜᱮ᱾ ᱱᱚᱜᱼᱚ ᱱᱚᱰᱮ ᱢᱤᱫᱴᱮᱱ ᱨᱚᱝᱜᱤᱱ ᱨᱚᱝᱜᱤᱱ ᱦᱟᱹᱠᱩ ᱱᱤᱛᱚᱜ ᱧᱮᱞ ᱧᱟᱢᱮ ᱠᱟᱱᱟ ᱥᱮ ᱵᱟᱝ? ᱟᱹᱰᱤ ᱵᱷᱤᱛᱤᱨ ᱨᱮᱫᱚ ᱱᱩᱠᱩ ᱢᱟ ᱵᱟᱠᱚ ᱧᱮᱞᱚᱜ ᱠᱟᱱᱟ ᱧᱮᱞ ᱦᱚᱸ ᱜᱮ᱾ ᱱᱚᱜᱼᱚ ᱱᱚᱰᱮ ᱢᱤᱫᱴᱮᱱ ᱩᱱᱤ ᱦᱟᱹᱠᱩ ᱟᱨᱚ ᱯᱮ ᱧᱮᱞᱮ ᱠᱟᱱᱟ, ᱩᱱᱤ ᱛᱟᱨᱟ᱾ ᱵᱚᱛᱚᱨ ᱛᱮ ᱱᱩᱭ ᱫᱚ ᱚᱱᱛᱮ ᱨᱮ ᱩᱠᱩ ᱟᱠᱟᱱᱟ᱾ ᱱᱚᱰᱮ ᱢᱤᱫᱴᱮᱱ ᱩᱱᱤ ᱧᱮᱞ ᱩᱠᱩ ᱟᱠᱟᱱᱟ᱾ ᱱᱩᱠᱩ ᱱᱚᱰᱮ ᱢᱮᱱᱟᱜ ᱠᱚᱣᱟ ᱡᱮ, ᱵᱟᱹᱵᱩ ᱧᱮᱞ ᱠᱚᱢ ᱱᱚᱰᱮ᱾ ᱱᱩᱭ ᱦᱩᱭᱩᱜ ᱠᱟᱱᱟᱭ ᱱᱚᱜᱼᱚᱭ ᱦᱟᱹᱠᱩᱣᱟᱜ ᱧᱩᱛᱩᱢ, ᱦᱟᱸᱰᱮ ᱚᱱᱮ ᱦᱟᱹᱠᱩᱣᱟᱜ ᱧᱩᱛᱩᱢ, ᱱᱩᱭ ᱦᱚᱸ ᱵᱚᱛᱚᱨ ᱵᱚᱛᱚᱨ ᱱᱚᱜᱼᱚ ᱱᱟ ᱠᱚᱨᱮ ᱩᱱᱤ ᱛᱟᱨᱟ ᱪᱮᱫ ᱧᱮᱞᱮᱫ ᱠᱟᱱᱟ᱾ ᱟᱨ ᱢᱤᱫᱴᱮᱱ ᱱᱚᱰᱮ ᱱᱩᱭ ᱛᱟᱨᱟ ᱦᱩᱰᱤᱧ ᱦᱩᱰᱤᱧ ᱦᱟᱹᱠᱩ᱾ ᱵᱚᱭᱦᱟ ᱠᱚ ᱟᱹᱠᱷᱨᱤᱧ ᱦᱚᱸᱠᱚ ᱟᱹᱠᱷᱨᱤᱧᱮᱫ ᱠᱚᱣᱟ ᱱᱚᱰᱮ ᱫᱚ᱾ ᱟᱨ ᱫᱮᱥᱮ ᱢᱟᱢᱟ, ᱫᱮᱥᱮ ᱦᱚᱪᱚᱜ ᱢᱮᱥᱮ᱾ ᱱᱚᱰᱮ ᱢᱤᱫᱴᱟᱝ ᱢᱮᱱᱟᱜ ᱠᱚᱣᱟ ᱱᱩᱠᱩ ᱱᱚᱰᱮ᱾ ᱱᱩᱠᱩ ᱪᱤᱞᱤ ᱠᱚ? ᱱᱩᱠᱩ ᱪᱷᱮᱵᱞᱟ ᱪᱷᱮᱵᱞᱟ ᱠᱚ ᱧᱮᱞᱚᱜ ᱠᱟᱱᱟ, ᱩᱱᱠᱩ ᱤᱭᱟᱹ ᱞᱮᱠᱟ᱾ ᱱᱩᱠᱩ ᱪᱤᱛᱟ ᱵᱟᱠᱚ ᱢᱮᱛᱟ ᱠᱚᱣᱟ ᱥᱮ? ᱚᱱᱠᱟ᱾ ᱱᱚᱜᱼᱚ ᱱᱚᱰᱮ᱾ ᱟᱨ ᱱᱚᱜᱼᱚ ᱱᱚᱰᱮ ᱱᱩᱠᱩ ᱛᱟᱨᱟ ᱪᱤᱞᱤ ᱦᱟᱹᱠᱩ ᱯᱮ ᱧᱮᱞᱮᱫ ᱠᱚᱣᱟ, ᱵᱚᱭᱦᱟ ᱠᱚ? ᱟᱹᱰᱤᱜᱟᱱ ᱟᱨᱟᱜ, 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 ᱚᱱᱠᱟ ᱵᱟᱭᱜᱚᱱᱤ, ᱵᱟᱭᱜᱚᱱᱤ, ᱦᱮᱸᱫᱮ, ᱦᱮᱸᱫᱮ᱾ ᱱᱚᱰᱮ ᱢᱤᱫᱴᱮᱱ ᱱᱩᱭ ᱥᱟᱥᱟᱝ ᱜᱮ ᱧᱮᱞᱮᱫ ᱠᱚᱣᱟ᱾ ᱟᱨ ᱱᱚᱣᱟ ᱧᱩᱛᱩᱢ ᱵᱮᱱ ᱧᱮᱞᱮᱫ ᱛᱟᱭᱟ, ᱱᱩᱭ ᱦᱟᱹᱠᱩ ᱠᱟᱱᱟᱭ᱾ ᱟᱨ ᱱᱚᱜᱼᱚ ᱱᱚᱛᱮ ᱨᱮᱯᱮ ᱧᱮᱞᱮᱫ ᱠᱚ ᱛᱟᱵᱚᱱᱟ, ᱱᱩᱠᱩ ᱫᱚ ᱯᱚᱦᱬᱟ ᱞᱮᱠᱟ ᱠᱚ ᱧᱮᱞᱚᱜ ᱠᱟᱱᱟ, ᱥᱤᱞᱵᱷᱟᱨ ᱠᱟᱨᱯ, ᱯᱚᱦᱬᱟ ᱞᱮᱠᱟᱱ ᱠᱚ᱾ ᱱᱩᱠᱩ ᱱᱚᱰᱮ᱾ ᱟᱨ ᱞᱟᱛᱟᱨ ᱨᱮ ᱪᱤᱞᱤ, ᱟᱨ ᱢᱤᱫᱴᱮᱱ ᱱᱚᱰᱮ ᱢᱤᱫᱴᱮᱱ ᱪᱤᱞᱤ ᱜᱮ ᱢᱟᱨᱟᱝ ᱨᱚᱯᱚᱲᱤᱡ ᱦᱟᱹᱠᱩ ᱥᱮ ᱪᱤᱞᱤ ᱠᱟᱱᱟ᱾ ᱱᱚᱰᱮ ᱚᱠᱟᱭ, ᱱᱚᱰᱮ ᱫᱚ ᱵᱟᱹᱧ ᱧᱮᱞ ᱧᱟᱢᱮ ᱠᱟᱱᱟ ᱥᱮ ᱚᱠᱟᱭᱮᱱᱟ? ᱱᱚᱰᱮ ᱦᱟᱹᱠᱩ ᱢᱮᱱᱟᱜ ᱠᱚᱣᱟ ᱟᱨᱚ ᱠᱤᱪᱷᱩ ᱜᱟᱱ ᱩᱱᱠᱩ ᱞᱟᱛᱟᱨ ᱨᱮ᱾ ᱦᱟᱹᱠᱩ ᱧᱮᱞ ᱛᱮᱜᱮ ᱡᱚᱡᱚᱢ ᱜᱮ ᱥᱟᱱᱟ ᱠᱟᱱᱟ᱾ ᱟᱨ ᱱᱚᱰᱮᱧ ᱫᱮᱠᱷᱟᱣᱟᱫ ᱯᱮᱭᱟ, ᱱᱚᱰᱮ ᱢᱤᱫᱴᱮᱱ ᱪᱤᱞᱤ ᱦᱟᱹᱠᱩ ᱪᱚ ᱢᱮᱱᱟᱭᱟ, ᱵᱮᱥ ᱞᱮᱠᱟ ᱵᱟᱭ ᱧᱮᱞᱚᱜ ᱠᱟᱱᱟ ᱵᱷᱤᱛᱤᱨ ᱨᱮᱫᱚ, ᱵᱷᱤᱛᱤᱨ ᱨᱮ᱾ ᱟᱨ ᱱᱚᱜᱼᱚ ᱱᱚᱰᱮ ᱦᱚᱸ ᱢᱮᱱᱟᱜ ᱠᱚᱣᱟ ᱱᱩᱜᱼᱩ ᱢᱤᱫᱴᱮᱱ ᱪᱤᱞᱤ ᱵᱷᱩᱫᱽᱜᱩᱭ ᱵᱷᱩᱫᱽᱜᱩᱭ ᱵᱩᱭᱞᱩᱝ ᱵᱩᱭᱞᱩᱝ ᱦᱟᱹᱠᱩ᱾ ᱩᱱᱤ ᱯᱮᱨᱚᱴ ᱯᱷᱤᱥ ᱪᱤᱞᱤ, ᱯᱮᱨᱚᱴ ᱯᱷᱤᱥ, ᱩᱱᱤ ᱛᱟᱨᱟ ᱯᱮ ᱧᱮᱞ ᱧᱟᱢᱮ ᱠᱟᱱᱟ, ᱯᱮᱨᱚᱴ ᱯᱷᱤᱥ ᱱᱩᱭ ᱫᱚ᱾ ᱵᱞᱮᱠ ᱮᱧᱡᱮᱞ ᱯᱷᱤᱥ ᱱᱩᱠᱩ ᱫᱚ᱾ ᱞᱟᱛᱟᱨ ᱨᱮᱯᱮ ᱧᱮᱞᱮᱫ ᱠᱚᱣᱟ᱾ ᱱᱚᱜᱼᱚ ᱱᱚᱰᱮ ᱫᱚ ᱱᱩᱠᱩ ᱫᱚ ᱪᱤᱞᱤ, ᱟᱵᱚ ᱵᱟᱹᱫᱽ ᱠᱚᱨᱮ ᱵᱟᱠᱚ ᱪᱟᱥ ᱠᱚᱣᱟ ᱥᱮ ᱯᱩᱠᱷᱨᱤ ᱠᱚ, ᱚᱱᱮ ᱚᱱᱠᱟᱱ ᱠᱚ᱾ ᱟᱨ ᱱᱚᱣᱟ ᱯᱟᱥᱴᱟ ᱨᱮᱫᱚ ᱦᱚᱨᱚᱭᱟ ᱢᱮᱱᱟᱜ ᱠᱚᱣᱟ ᱱᱚᱰᱮ ᱫᱚ᱾ ᱵᱚᱭᱦᱟ ᱯᱮ ᱧᱮᱞᱮᱫ ᱠᱚᱣᱟ ᱪᱮᱫ ᱞᱮᱠᱟᱱ ᱦᱚᱨᱚ ᱱᱩᱠᱩ᱾ ᱪᱮᱫ ᱞᱮᱠᱟ ᱢᱤᱫᱴᱟᱝ ᱜᱟᱱ ᱵᱚ ᱤᱫᱤᱭᱮᱭᱟ ᱥᱮ ᱪᱮᱫ ᱞᱮᱠᱟ? ᱡᱚᱢ ᱞᱮᱯᱲᱟᱭᱟ ᱵᱚ ᱵᱟᱝᱠᱷᱟᱱ᱾ ᱩᱰᱤ᱾ ᱪᱤᱞᱤ ᱦᱚᱨᱚ ᱪᱚᱝ ᱱᱩᱠᱩ ᱫᱚ, ᱧᱩᱛᱩᱢ ᱢᱟ ᱱᱟᱦᱟᱜ ᱚᱱᱠᱟ ᱵᱟᱝ ᱚᱞ ᱟᱠᱟᱱ ᱛᱟᱠᱚᱣᱟ ᱥᱮ ᱚᱞ ᱟᱠᱟᱱᱟ? ᱱᱚᱰᱮ ᱚᱞ ᱟᱠᱟᱱᱟ, ᱚᱞ ᱢᱟ ᱱᱟᱦᱟᱜ ᱜᱨᱤᱱ ᱴᱚᱨᱴᱚᱭᱤᱡ ᱨᱮᱰ, ᱪᱮᱫ ᱠᱚᱪᱚ ᱵᱮᱥ ᱞᱮᱠᱟ ᱵᱟᱝ ᱧᱮᱞᱚᱜ ᱠᱟᱱᱟ ᱧᱮᱞ ᱦᱚᱸ᱾ ᱱᱚᱜᱼᱚ ᱱᱚᱝᱠᱟ ᱧᱮᱞ ᱠᱚᱯᱮ᱾ ᱟᱨ ᱪᱤᱞᱤ ᱠᱚ ᱢᱮᱱᱟᱜ ᱠᱚᱣᱟ ᱱᱚᱜᱼᱚ ᱱᱚᱰᱮ ᱢᱤᱫᱴᱮᱱ, ᱱᱚᱰᱮ ᱟᱨᱚ ᱪᱤᱞᱤ ᱪᱚ, ᱪᱮᱫ ᱞᱮ ᱰᱩᱵᱩᱨ ᱰᱩᱵᱩᱨᱚᱜ ᱠᱟᱱᱟ, ᱱᱚᱰᱮ ᱪᱤᱞᱤ ᱟᱨᱚ ᱢᱮᱱᱟᱭᱟ? ᱪᱤᱞᱤ ᱦᱟᱹᱠᱩ ᱢᱟ ᱵᱟᱹᱧ ᱧᱮᱞᱮᱫ ᱠᱚᱣᱟ ᱱᱚᱰᱮ ᱢᱟ, ᱪᱤᱞᱤ ᱦᱟᱹᱠᱩ ᱯᱮᱨᱮᱡ ᱟᱨᱟᱜ ᱟᱨᱟᱜ ᱜᱮ, ᱚᱠᱟᱭᱮᱱᱟ ᱥᱮ ᱵᱟᱹᱪᱩᱜ ᱮᱭᱟ ᱱᱚᱰᱮ ᱫᱚ? ᱚᱠᱟ ᱨᱮᱪᱚ ᱩᱠᱩ ᱠᱟᱱᱟ ᱥᱮ ᱵᱟᱠᱚ ᱟᱲᱟᱜ ᱠᱟᱫᱟ ᱪᱮᱛᱟᱱ ᱨᱮ᱾ ᱱᱤᱭᱚᱱ ᱛᱮᱨᱟ, ᱪᱤᱞᱤ ᱱᱤᱭᱚᱱ ᱛᱮᱨᱟ ᱦᱟᱹᱠᱩ᱾ ᱟᱨ ᱱᱚᱜᱼᱚ ᱱᱚᱰᱮ ᱦᱚᱸ ᱢᱮᱱᱟᱜ ᱟᱠᱟᱫ ᱠᱚᱣᱟ ᱟᱨᱚ ᱯᱮ ᱧᱮᱞᱮᱫ ᱠᱚᱣᱟ ᱦᱚᱨᱚ ᱱᱩᱠᱩ᱾ ᱠᱷᱟᱹᱞᱤ ᱦᱚᱨᱚ ᱵᱚᱨᱚ ᱠᱷᱟᱹᱞᱤ ᱤᱭᱟᱹ ᱜᱮᱢ ᱵᱩᱡᱷᱟᱹᱣᱟ᱾ ᱜᱚᱴᱟ ᱟᱹᱰᱤ ᱠᱚᱲᱟ᱾ ᱱᱩᱠᱩ ᱪᱤᱞᱤ ᱦᱚᱨᱚ ᱪᱚ ᱱᱟᱜ ᱦᱮᱸ ᱪᱚ? ᱞᱚᱝ ᱱᱮᱠ ᱴᱚᱨᱴᱚᱭᱤᱡ᱾ ᱱᱩᱠᱩ ᱫᱚ ᱟᱠᱚᱣᱟᱜ ᱫᱚ ᱤᱭᱟᱹ ᱫᱚ ᱞᱚᱝ ᱱᱮᱠ, ᱢᱟᱱᱮ ᱦᱚᱴᱚᱜ ᱡᱷᱟᱹᱞ ᱜᱮᱛᱟ ᱠᱚᱣᱟ ᱪᱮᱫ ᱪᱚᱝ᱾ ᱟᱨ ᱱᱤᱛᱚᱜ ᱱᱚᱰᱮ ᱵᱷᱤᱛᱤᱨ ᱥᱮᱱ ᱵᱚᱱ ᱪᱟᱞᱟᱜᱼᱟ᱾ ᱱᱚᱰᱮ ᱟᱨ ᱪᱤᱞᱤ ᱠᱚ ᱢᱮᱱᱟᱜ ᱠᱚᱣᱟᱧ ᱫᱮᱠᱷᱟᱣ ᱦᱤᱡᱩᱜ ᱟᱯᱮ ᱠᱟᱱᱟ ᱦᱟᱸᱜ᱾ ᱮ ᱵᱟᱯᱨᱮ, ᱟᱹᱰᱤ ᱧᱩᱛ ᱫᱚ᱾ ᱵᱚᱭᱦᱟ ᱯᱮ ᱧᱮᱞᱮᱫ ᱠᱚᱣᱟ ᱱᱚᱰᱮ, ᱵᱟᱯᱨᱮ ᱵᱟᱯᱨᱮ, ᱪᱤᱞᱤᱭᱟ ᱱᱚᱰᱮ ᱛᱮᱭᱟ, ᱪᱤᱞᱤ ᱠᱚᱭᱟ ᱢᱮᱱᱟᱜ ᱠᱚᱭᱟ, ᱵᱟᱯᱨᱮ ᱵᱟᱯᱨᱮ᱾ ᱱᱚᱰᱮ ᱧᱮᱞ ᱠᱚᱯᱮ, ᱱᱩᱠᱩ ᱦᱩᱭᱩᱜ ᱠᱟᱱᱟ ᱠᱚ ᱪᱤᱞᱤ, ᱱᱚᱜᱼᱚᱭ ᱧᱩᱛᱩᱢ ᱵᱚᱭᱦᱟ ᱯᱮ ᱧᱮᱞ ᱫᱟᱲᱮᱭᱟᱜ ᱠᱟᱱᱟ ᱛᱚ, ᱵᱞᱩ ᱪᱮᱫ ᱠᱟᱲᱟᱱ ᱜᱚ ᱚᱠᱚᱭ ᱞᱟᱹᱭ ᱥᱮ ᱪᱮᱫ᱾ ᱟᱨ ᱫᱚ ᱵᱚᱭᱦᱟ ᱱᱚᱝᱠᱟ ᱯᱮ ᱧᱮᱞᱮᱫ ᱠᱚ ᱛᱟᱵᱚᱱᱟ ᱦᱟᱹᱠᱩ, ᱟᱹᱰᱤ ᱯᱷᱟᱭᱤᱱ ᱯᱷᱟᱭᱤᱱ᱾ ᱱᱩᱭ ᱧᱮᱞ ᱢᱤᱫᱴᱟᱝ ᱪᱮᱫ ᱞᱮᱠᱟ ᱪᱮᱫ ᱮ ᱪᱤᱠᱟᱹᱜ ᱠᱟᱱᱟ᱾ ᱟᱨ ᱢᱟᱲᱟᱝ ᱥᱮᱱ ᱵᱚ ᱪᱟᱞᱟᱜᱼᱟ ᱱᱤᱛᱚᱜ᱾ ᱱᱚᱰᱮ ᱟᱨᱦᱚᱸ ᱦᱟᱹᱠᱩ ᱢᱮᱱᱟᱜ ᱟᱠᱟᱫ ᱠᱚᱣᱟ ᱱᱩᱠᱩ ᱛᱟᱨᱟ᱾ ᱱᱚᱰᱮ ᱢᱤᱫᱴᱮᱱ ᱦᱚᱲ ᱥᱮ ᱦᱟᱹᱠᱩ ᱠᱟᱱᱟᱭ ᱫᱚ? ᱵᱟᱝ, ᱵᱟᱝ, ᱦᱚᱲ ᱠᱟᱱᱟᱭ᱾ ᱦᱮᱸ, ᱦᱟᱹᱠᱩ ᱠᱟᱱᱟᱭ ᱥᱮ ᱪᱤᱞᱤ ᱠᱟᱱᱟᱭ? ᱮᱴᱟᱜ ᱜᱤᱧ ᱧᱮᱞ ᱠᱮᱫᱟ᱾ ᱱᱩᱠᱩ ᱧᱮᱞᱮᱫ ᱠᱚᱣᱟ ᱯᱮ, ᱴᱟᱭᱜᱟᱨ ᱥᱟᱨᱠ᱾ ᱴᱟᱭᱜᱟᱨ ᱥᱟᱨᱠ ᱱᱟᱦᱟᱜ, ᱱᱩᱠᱩ ᱪᱤᱞᱤ ᱠᱚ ᱴᱟᱭᱜᱟᱨ ᱥᱟᱨᱠ ᱠᱟᱱᱟ ᱠᱚ, ᱦᱟᱹᱠᱩ ᱢᱟ ᱥᱟᱺᱜᱤᱧ ᱠᱚ ᱧᱮᱞᱚᱜ ᱠᱟᱱᱟ ᱟᱹᱰᱤ ᱥᱟᱺᱜᱤᱧ᱾ ᱵᱟᱵᱟ ᱨᱮ᱾ ᱟᱨ ᱱᱩᱠᱩ ᱦᱩᱭᱩᱜ ᱠᱟᱱᱟ ᱜᱳᱨᱟᱢᱤ ᱥᱮ ᱪᱤᱞᱤ ᱦᱟᱹᱠᱩ᱾ ᱱᱚᱰᱮ ᱪᱤᱞᱤ ᱟᱹᱰᱤ ᱵᱟᱲᱟ ᱠᱚ ᱧᱮᱞᱚᱜ ᱠᱟᱱᱟ ᱱᱩᱠᱩ ᱢᱟ᱾ ᱵᱷᱩᱛᱜᱟᱹ ᱵᱷᱩᱛᱜᱟᱹ ᱦᱟᱹᱠᱩ᱾ ᱟᱨ ᱱᱚᱰᱮ ᱫᱚ ᱱᱩᱭ ᱢᱮᱱᱟᱭ ᱪᱮᱫ ᱨᱤᱯᱮᱭᱟᱨᱤᱝ ᱪᱟᱹᱞᱩ ᱟᱠᱟᱫ ᱛᱟᱠᱚᱣᱟ ᱦᱚᱲ᱾ ᱮ ᱵᱟᱵᱟ ᱨᱮ, ᱪᱤᱞᱤ ᱦᱟᱹᱠᱩᱭᱟ ᱱᱚᱰᱮ ᱯᱮ ᱱᱩᱠᱩ? ᱱᱩᱠᱩ ᱱᱚᱰᱮ ᱦᱟᱹᱠᱩᱣᱟᱜ ᱧᱩᱛᱩᱢ ᱠᱚ ᱧᱮᱞᱮᱫᱼᱟ, ᱪᱮᱛᱟᱱ ᱨᱮ ᱚᱞ ᱟᱠᱟᱱᱟ᱾ ᱟᱨ ᱞᱟᱛᱟᱨ ᱨᱮᱫᱚ ᱦᱟᱹᱠᱩ ᱢᱮᱱᱟᱜ ᱠᱚᱣᱟ ᱱᱩᱠᱩ᱾ ᱟᱨ ᱚᱱᱟ ᱥᱟᱶᱛᱮ ᱱᱚᱛᱮ ᱨᱮᱯᱮ ᱧᱮᱞᱮᱫ ᱠᱚᱣᱟ ᱦᱟᱹᱠᱩ, ᱪᱤᱞᱤ ᱯᱟᱠᱩ ᱥᱮ ᱪᱤᱞᱤ ᱯᱟᱠᱩ ᱦᱟᱹᱠᱩ ᱱᱩᱠᱩ ᱫᱚ ᱧᱩᱛᱩᱢᱚᱜᱼᱟ᱾ ᱱᱚᱰᱮ ᱛᱤᱱ ᱢᱟᱨᱟᱝ ᱢᱟᱨᱟᱝ ᱦᱟᱹᱠᱩ ᱱᱩᱭ ᱯᱮ ᱧᱮᱞᱮᱫ ᱠᱚᱣᱟ ᱛᱚ? ᱠᱷᱟᱹᱞᱤ ᱡᱚᱡᱚᱢ ᱜᱮ ᱥᱟᱱᱟ ᱠᱟᱱᱟ᱾ ᱛᱤᱱ ᱢᱟᱨᱟᱝ ᱢᱟᱨᱟᱝ ᱦᱟᱹᱠᱩ ᱯᱮ ᱧᱮᱞᱮᱫ ᱠᱚᱣᱟ ᱵᱚᱭᱦᱟ ᱠᱚ? ᱱᱤᱦᱟᱹᱛᱤ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱚᱠᱚᱭ ᱦᱟᱹᱠᱩ ᱠᱚ ᱡᱚᱢ ᱥᱟᱱᱟᱭᱮᱫ ᱠᱚᱣᱟ ᱯᱮ ᱥᱮ ᱟᱹᱥᱩᱞ ᱥᱟᱱᱟᱭᱮᱫ ᱠᱚᱣᱟ ᱯᱮ? ᱱᱤᱦᱟᱹᱛᱤ ᱪᱮᱫ ᱞᱮᱠᱟ ᱨᱩᱵᱩ ᱨᱩᱵᱩ, ᱨᱩᱵᱩ ᱨᱩᱵᱩᱭ ᱠᱚᱭᱚᱜ ᱵᱟᱲᱟᱭᱟ ᱩᱱᱤ ᱦᱟᱹᱠᱩ ᱧᱮᱞ ᱠᱚ᱾ ᱧᱮᱞᱟ ᱨᱩᱵᱩ ᱨᱩᱵᱩ, ᱨᱩᱵᱩ ᱨᱩᱵᱩ ᱠᱚᱭᱚᱜ ᱵᱟᱲᱟᱭᱟ᱾ ᱮ ᱵᱟᱯ ᱨᱮ᱾ ᱟᱨ ᱱᱩᱠᱩ ᱫᱚ ᱦᱩᱭᱩᱜ ᱠᱟᱱᱟ ᱠᱚ ᱚᱥᱠᱟᱨ ᱟᱨ ᱴᱟᱭᱜᱟᱨ ᱥᱟᱨᱠ, ᱵᱟᱨᱭᱟ ᱦᱟᱹᱠᱩ ᱱᱟᱜ ᱢᱮᱱᱟᱜ ᱠᱚᱣᱟ ᱚᱱᱟ ᱵᱷᱤᱛᱤᱨ ᱨᱮ᱾ ᱩᱱᱠᱩ ᱯᱮ ᱧᱮᱞᱮᱫ ᱠᱚᱣᱟ, ᱱᱩᱠᱩ ᱫᱚ ᱡᱚᱲᱚᱝᱜᱚ ᱦᱟᱹᱠᱩ ᱟᱵᱚ ᱵᱚᱱ ᱢᱮᱛᱟᱣ ᱠᱟᱱᱟ ᱥᱮ, ᱩᱱᱠᱩ ᱡᱚᱲᱚᱝᱜᱚ ᱦᱟᱹᱠᱩ ᱞᱮᱠᱟᱱ ᱠᱚ ᱜᱮ ᱱᱩᱠᱩ ᱫᱚ᱾ ᱱᱩᱠᱩ ᱡᱚᱲᱚᱝᱜᱚ ᱦᱟᱹᱠᱩ ᱵᱚᱭᱦᱟ ᱯᱮ ᱧᱮᱞᱮᱫ ᱠᱚᱣᱟ ᱛᱚ, ᱛᱤᱱᱟᱹᱜ ᱢᱟᱨᱟᱝ ᱢᱟᱨᱟᱝ ᱦᱟᱹᱠᱩ᱾ ᱟᱹᱰᱤ ᱫᱚᱯᱚᱴ ᱫᱚᱯᱚᱴ᱾ ᱱᱩᱭ ᱢᱤᱫᱴᱮᱱ ᱱᱚᱰᱮ ᱧᱮᱞᱮ ᱯᱮ, ᱪᱮᱫ ᱞᱮᱠᱟ ᱧᱮᱞᱚᱜ ᱠᱟᱱᱟ, ᱵᱟᱯ ᱨᱮ᱾ ᱮ ᱵᱟᱵᱟ ᱨᱮ, ᱵᱟᱵᱟ ᱨᱮ᱾ ᱢᱤᱫᱴᱟᱝ ᱛᱤᱱᱟᱹᱜ ᱜᱟᱱ ᱯᱟᱠᱟᱯᱟᱠᱤ ᱛᱤᱱᱟᱹᱜ ᱜᱟᱱ? ᱦᱚᱸ, 5 ᱠᱤᱞᱳ ᱜᱟᱱ ᱦᱩᱭᱩᱜᱼᱟ᱾ ᱟᱨ ᱱᱩᱜᱼᱩ ᱱᱩᱠᱩ ᱦᱚᱸ ᱜᱮ ᱚᱱᱠᱟ ᱜᱮ, ᱢᱤᱫᱴᱟᱝ ᱯᱟᱠᱟᱯᱟᱠᱤ 5 ᱠᱤᱞᱳ ᱜᱟᱱ ᱫᱚᱠᱚ ᱦᱩᱭᱩᱜᱼᱟ, ᱚᱱᱠᱟᱧ ᱵᱩᱡᱷᱟᱹᱣᱮᱫᱼᱟ ᱱᱟᱦᱟᱜ᱾ ᱱᱚᱰᱮ ᱱᱩᱠᱩ ᱯᱮ ᱧᱮᱞ ᱠᱮᱫ ᱠᱚ ᱛᱟᱵᱚᱱᱟ᱾ ᱟᱨ ᱱᱩᱭ ᱦᱩᱭᱩᱜ ᱠᱟᱱᱟ ᱮᱞᱤᱜᱮᱴᱚᱨ ᱠᱟᱨ ᱥᱮ ᱪᱤᱞᱤ ᱢᱤᱫᱴᱟᱝ ᱦᱟᱹᱠᱩ, ᱱᱚᱰᱮ ᱢᱤᱫᱴᱟᱝ ᱱᱩᱭ ᱯᱮ ᱧᱮᱞᱮ ᱠᱟᱱᱟ᱾ ᱠᱷᱟᱹᱞᱤ ᱪᱤᱞᱤ ᱮᱞᱤᱜᱮᱴᱚᱨ ᱠᱟᱨ, ᱪᱮᱫ ᱞᱮᱠᱟᱱ ᱦᱟᱹᱠᱩ ᱧᱮᱞᱮ ᱯᱮ, ᱟᱡᱟᱜ ᱢᱩ ᱯᱮ ᱧᱮᱞᱮᱫ ᱛᱟᱭᱟ ᱱᱚᱜᱼᱚᱭ, ᱚᱱᱮ᱾ ᱟᱨ ᱢᱚᱪᱟ ᱯᱮ ᱧᱮᱞᱮᱫ ᱪᱮᱫ ᱞᱮᱠᱟᱱ ᱦᱟᱹᱠᱩᱭᱟ ᱱᱩᱭ ᱛᱮ, ᱵᱟᱵᱟᱨᱮ, ᱵᱟᱵᱟᱨᱮ᱾ ᱱᱚᱰᱮ ᱟᱨ ᱱᱚᱜᱼᱚ ᱱᱚᱛᱮ ᱨᱮ ᱱᱩᱭ ᱯᱮ ᱧᱮᱞᱮ ᱠᱟᱱᱟ᱾ ᱮ ᱵᱟᱵᱟᱨᱮ, ᱱᱩᱭ ᱯᱟᱠᱟᱯᱟᱠᱤ ᱡᱷᱟᱹᱞ ᱦᱩᱭᱩᱜᱼᱟ 2-1.5 ᱯᱷᱩᱴ ᱜᱟᱱ ᱦᱩᱭᱩᱜᱼᱟ ᱡᱷᱟᱹᱞ, 1.5 ᱯᱷᱩᱴ ᱜᱟᱱ ᱡᱷᱟᱹᱞ᱾ ᱟᱨ ᱠᱤᱞᱳ ᱦᱩᱭᱩᱜᱼᱟ ᱯᱟᱠᱟᱯᱟᱠᱤ 5-6 ᱠᱤᱞᱳ ᱜᱟᱱ ᱦᱩᱭᱩᱜᱼᱟ ᱞᱮᱠᱟᱧ ᱵᱩᱡᱷᱟᱹᱣᱮᱫᱼᱟ᱾ ᱟᱨ ᱱᱩᱭ ᱦᱩᱭᱩᱜ ᱠᱟᱱᱟ ᱴᱮᱨᱟᱯᱚᱝ ᱡᱟᱨᱵᱩᱣᱟ᱾ ᱪᱮᱫ ᱞᱮᱠᱟᱱ ᱠᱟᱵᱽᱨᱟ ᱠᱟᱵᱽᱨᱟ ᱦᱟᱹᱠᱩ ᱱᱩᱠᱩ᱾ ᱟᱨ ᱱᱚᱰᱮ ᱱᱩᱠᱩ ᱦᱩᱭᱩᱜ ᱠᱟᱱᱟ ᱟᱞᱵᱤᱱᱚ ᱴᱤᱱᱯᱷᱚᱭ ᱥᱮ ᱪᱤᱞᱤ ᱦᱟᱹᱠᱩ ᱱᱟᱦᱟᱜ ᱱᱩᱠᱩ ᱫᱚ᱾ ᱦᱟᱹᱠᱩ ᱢᱟᱱᱮ ᱵᱷᱮᱨᱟᱭᱴᱤ ᱯᱨᱚᱠᱟᱨ ᱦᱟᱹᱠᱩ᱾ ᱢᱮᱱᱠᱷᱟᱱ ᱢᱟ ᱠᱚ ᱰᱟᱹᱲᱠᱟᱹ ᱠᱚ ᱜᱟᱞᱟᱭ ᱞᱮᱠᱟᱱ ᱠᱚ ᱵᱟᱹᱧ ᱧᱮᱞᱮᱫ ᱠᱚ᱾ ᱢᱮᱱᱟᱜ ᱠᱚᱣᱟ ᱯᱟᱪᱮᱫ ᱱᱟᱦᱟᱜ, ᱛᱟᱦᱮᱸ ᱠᱚᱜ ᱜᱮᱭᱟ ᱠᱚ᱾ ᱟᱨ ᱱᱩᱭ ᱦᱩᱭᱩᱜ ᱠᱟᱱᱟ ᱟᱞᱵᱤᱱᱟ ᱫᱚ ᱩᱱᱤ ᱦᱟᱹᱠᱩ ᱜᱮ, ᱱᱚᱜᱼᱚ ᱱᱚᱝᱠᱟᱱ ᱠᱚᱜᱮ᱾ ᱱᱚᱜᱼᱚ ᱱᱚᱝᱠᱟ᱾ ᱟᱨ ᱱᱚᱛᱮ ᱵᱚ ᱪᱟᱞᱟᱣ ᱞᱮᱱᱜᱮ ᱵᱚᱭᱦᱟ ᱠᱚ᱾ ᱱᱚᱰᱮ ᱪᱤᱞᱤ ᱦᱟᱹᱠᱩ ᱱᱟᱜ ᱢᱮᱱᱟᱜ ᱠᱚᱣᱟ? ᱱᱩᱠᱩ ᱤᱭᱮᱞᱳ ᱯᱟᱨᱚᱴ ᱯᱷᱤᱥ ᱩᱱᱠᱩ ᱫᱚ ᱱᱚᱰᱮ᱾ ᱠᱚᱯᱤ ᱢᱟᱲᱟᱝ ᱤᱧ ᱫᱮᱠᱷᱟᱣᱟᱫ ᱯᱮ ᱛᱟᱦᱮᱸᱫ ᱜᱮ᱾ ᱟᱨ ᱱᱟᱛᱮ ᱨᱮ ᱟᱹᱰᱤᱜᱟᱱ ᱱᱟᱦᱟᱜ ᱟᱯᱮ, ᱟᱹᱰᱤᱜᱟᱱ ᱦᱚᱲ ᱠᱚ ᱞᱟᱭᱤᱱ ᱟᱠᱟᱱᱟ ᱱᱚᱰᱮ᱾ ᱱᱩᱠᱩ ᱛᱟᱨᱟ ᱟᱨ ᱪᱤᱞᱤ ᱠᱚ ᱟᱯᱟᱨᱮ, ᱪᱤᱞᱤᱭᱟ ᱱᱩᱭ ᱫᱚ ᱟᱨ ᱪᱤᱞᱤ ᱦᱟᱹᱠᱩ ᱠᱟᱱᱟᱭ? ᱵᱚᱭᱦᱟ, ᱱᱩᱭ ᱢᱤᱫᱴᱟᱝ ᱧᱮᱞᱮ ᱠᱟᱱᱟ, ᱟᱨᱣᱟᱱᱟ ᱥᱮ ᱪᱤᱞᱤ ᱱᱩᱭ ᱢᱤᱫᱴᱟᱝ ᱦᱟᱹᱠᱩ, ᱚᱱᱮ ᱟᱨᱣᱟᱱᱟ ᱦᱟᱹᱠᱩ᱾ ᱮ ᱵᱟᱵᱟ ᱨᱮ, ᱟᱹᱰᱤ ᱠᱷᱟᱛᱟᱨᱱᱟᱠ ᱜᱮ ᱧᱮᱞᱚᱜ ᱠᱟᱱ ᱦᱟᱹᱠᱩ ᱫᱚ, ᱟᱹᱰᱤ ᱰᱮᱧᱡᱟᱨ ᱦᱚᱲ᱾ ᱮ ᱵᱟᱵᱟ ᱨᱮ, ᱪᱮᱫ ᱞᱮᱠᱟᱱᱟᱭ ᱱᱩᱭ ᱫᱚ? ᱢᱚᱪᱟ ᱢᱟ ᱪᱮᱛᱟᱱ ᱥᱮᱱ ᱛᱟᱭ, ᱦᱮᱸ? ᱩᱱᱤ ᱯᱮ ᱧᱮᱞᱮ ᱠᱟᱱᱟ, ᱢᱚᱪᱟ ᱫᱚ ᱪᱮᱛᱟᱱ ᱥᱮᱱ ᱛᱟᱭᱟ᱾ ᱪᱮᱫ ᱞᱮᱠᱟ ᱠᱚᱭᱚᱜ ᱟᱹᱪᱩᱨᱮᱫ ᱯᱮ ᱧᱮᱞᱮ ᱠᱟᱱᱟ ᱛᱚ ᱩᱱᱤ? ᱪᱮᱫ ᱞᱮᱠᱟᱭ ᱠᱚᱭᱚᱜ ᱟᱹᱪᱩᱨᱮᱫᱼᱟ, ᱵᱟᱵᱟᱨᱮ, ᱵᱟᱵᱟᱨᱮ᱾ ᱱᱩᱠᱩ ᱫᱚ ᱦᱩᱭᱩᱜ ᱠᱟᱱᱟ ᱠᱚ ᱪᱤᱞᱤ? ᱠᱮᱴᱯᱷᱤᱥ ᱟᱨ ᱦᱳᱣᱟᱭᱤᱴ ᱥᱟᱨᱠ᱾ ᱧᱮᱞᱮᱫ ᱠᱚᱣᱟ ᱯᱮ ᱱᱚᱣᱟ ᱵᱷᱤᱛᱤᱨ ᱨᱮ ᱱᱚᱰᱮ ᱟᱨᱦᱚᱸ᱾ ᱮ ᱵᱟᱵᱟᱨᱮ, ᱯᱩᱸᱰ ᱯᱩᱸᱰ ᱦᱟᱹᱠᱩ ᱯᱮ ᱧᱮᱞᱮᱫ ᱠᱚᱣᱟ ᱛᱚ? ᱱᱚᱰᱮ ᱯᱮ ᱧᱮᱞᱮᱫ ᱠᱚᱣᱟ ᱱᱩᱠᱩ ᱟᱨᱦᱚᱸ᱾ ᱱᱩᱠᱤᱱ ᱜᱤᱫᱽᱨᱟᱹ ᱢᱟᱠᱤᱱ ᱵᱚᱛᱚᱨ ᱮᱱᱟ ᱧᱮᱞ ᱛᱮᱜᱮ᱾ ᱱᱩᱭ ᱵᱟᱹᱵᱩ᱾ ᱦᱟᱹᱠᱩ ᱢᱟ᱾ ᱟᱫᱚ ᱵᱚᱭᱦᱟ ᱯᱮ ᱧᱮᱞᱮᱫ ᱠᱚᱣᱟ ᱱᱩᱠᱩ ᱜᱮ ᱯᱩᱨᱟᱹ ᱯᱩᱸᱰ ᱯᱩᱸᱰ ᱜᱮᱠᱚ ᱧᱮᱞᱚᱜ ᱠᱟᱱᱟ᱾ ᱱᱩᱭ ᱢᱟ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ, ᱯᱮ ᱧᱮᱞᱮ ᱠᱟᱱᱟ᱾ ᱟᱨ ᱱᱚᱛᱮ ᱨᱮᱯᱮ ᱧᱮᱞᱮᱫ ᱠᱚ ᱛᱟᱵᱚᱱᱟ ᱱᱩᱠᱩ ᱯᱩᱨᱟᱹ ᱟᱹᱰᱤ ᱮᱴᱟᱜ ᱜᱮ, ᱟᱹᱰᱤ ᱱᱩᱠᱩ ᱪᱤᱞᱤ ᱵᱨᱚᱧᱡᱽ ᱯᱮᱱᱴᱟᱜᱚᱱ ᱥᱮ ᱪᱤᱞᱤ ᱦᱟᱹᱠᱩ ᱠᱟᱱᱟ ᱠᱚ ᱱᱟᱦᱟᱜ ᱱᱩᱠᱩ ᱫᱚ, ᱟᱹᱰᱤ ᱮᱴᱟᱜ ᱜᱮᱠᱚ ᱧᱮᱞᱚᱜ ᱠᱟᱱᱟ᱾ ᱟᱫᱚ ᱯᱷᱟᱹᱭᱤᱱ ᱜᱮ, ᱟᱫᱚ ᱪᱮᱫ ᱵᱚ ᱪᱤᱠᱟᱹᱭᱟ, ᱧᱮᱞ ᱡᱟᱨᱟᱭᱮᱫ ᱠᱚᱣᱟ ᱵᱚ ᱵᱟᱹᱭ ᱵᱟᱹᱭ ᱛᱮ ᱱᱩᱠᱩ ᱵᱨᱚᱧᱡᱽ ᱟᱨ ᱴᱟᱭᱜᱟᱨ ᱥᱟᱨᱠ ᱱᱚᱰᱮ ᱦᱚᱸ ᱢᱮᱱᱟᱜ ᱠᱚᱜᱮᱭᱟ ᱦᱟᱸᱜ, ᱩᱱᱠᱩ ᱯᱮ ᱧᱮᱞᱮᱫ ᱠᱚᱣᱟ, ᱩᱱᱠᱩ ᱡᱚᱲᱚᱝᱜᱚ ᱞᱮᱠᱟᱱ ᱠᱚ ᱜᱮ, ᱦᱮᱸᱫᱮ ᱦᱮᱸᱫᱮ ᱜᱮᱭᱟ ᱠᱚ ᱟᱨ ᱯᱩᱸᱰ ᱜᱮᱭᱟ ᱠᱚ ᱢᱮᱥᱟᱢᱤᱥᱤ ᱱᱩᱠᱩ ᱟᱹᱰᱤᱜᱟᱱ ᱦᱟᱱᱛᱮ ᱱᱟᱛᱮ᱾ ᱟᱨ ᱮᱱᱟᱝ ᱵᱚ ᱧᱮᱞᱮᱫ ᱠᱚᱜᱮ ᱛᱟᱦᱮᱸᱫ ᱱᱩᱠᱩ ᱫᱚ, ᱩᱱᱠᱩ ᱡᱚᱲᱚᱝᱜᱚ ᱦᱟᱹᱠᱩ ᱜᱮ ᱱᱩᱠᱩ ᱫᱚ᱾ ᱟᱨ ᱪᱤᱞᱤ ᱠᱚᱵᱚ ᱧᱮᱞᱮᱫ ᱠᱚᱣᱟ ᱱᱟᱦᱟᱜ ᱯᱮ, ᱛᱟᱦᱮᱱ ᱛᱟᱵᱚᱱ ᱯᱮ ᱱᱚᱝᱠᱟ ᱛᱚᱸᱜᱮ ᱨᱮᱜᱮ, ᱢᱟᱲᱟᱝ ᱥᱮᱫ ᱤᱧ ᱫᱮᱠᱷᱟᱣ ᱤᱫᱤᱭᱮᱫ ᱠᱚᱣᱟ ᱱᱟᱦᱟᱜ ᱟᱨᱦᱚᱸ ᱜᱮ᱾ ᱟᱨ ᱱᱚᱛᱮ ᱨᱮ ᱠᱚᱯᱮ ᱧᱮᱞ ᱠᱮᱫ ᱠᱚᱣᱟ᱾ ᱟᱨ ᱱᱚᱣᱟ ᱯᱟᱥᱴᱟ ᱨᱮ ᱱᱩᱠᱩ ᱯᱮ ᱧᱮᱞᱮᱫ ᱠᱚᱣᱟ, ᱠᱟᱹᱴᱤᱡ ᱠᱟᱹᱴᱤᱡ ᱠᱚ, ᱱᱩᱠᱩ ᱪᱩᱱᱩᱨ ᱪᱩᱱᱩᱨ ᱦᱟᱱᱛᱮ ᱱᱟᱛᱮ ᱠᱚ ᱫᱟᱬᱟ ᱵᱟᱲᱟᱭ ᱠᱟᱱᱟ, ᱜᱚᱴᱟ ᱠᱚ ᱪᱟᱞᱟᱣ ᱵᱟᱲᱟᱜ ᱠᱟᱱᱟ᱾ ᱨᱮᱰ ᱯᱷᱤᱱᱮᱰ ᱥᱟᱨᱠ ᱱᱩᱠᱩ ᱫᱚ᱾ ᱪᱤᱞᱤ ᱱᱟᱦᱟᱜ ᱚᱱᱠᱟ ᱠᱟᱹᱡ ᱠᱟᱹᱡ ᱠᱚ ᱧᱮᱞᱚᱜ ᱠᱟᱱᱟ, ᱟᱨᱟᱜ ᱟᱨᱟᱜ ᱡᱚᱨᱚᱜ, ᱱᱟᱥᱮ ᱱᱟᱥᱮ ᱠᱟᱹᱡ ᱠᱟᱹᱡ ᱩᱱᱠᱩ ᱠᱟᱹᱴᱤᱡ ᱧᱚᱜ ᱜᱮᱭᱟ ᱠᱚ ᱱᱩᱠᱩ ᱫᱚ, ᱡᱟᱹᱥᱛᱤ ᱫᱚ ᱵᱟᱝ ᱩᱱᱠᱩ᱾ ᱟᱨ ᱱᱟᱛᱮ ᱥᱮ ᱱᱤᱛᱚᱜ ᱵᱚ ᱪᱟᱞᱟᱜᱼᱟ, ᱱᱚᱰᱮ ᱪᱤᱞᱤ ᱢᱮᱱᱟᱜ ᱟᱠᱟᱫ ᱠᱚᱣᱟ ᱵᱚ ᱧᱮᱞ ᱞᱮᱠᱚ ᱜᱮ᱾ ᱱᱩᱠᱩ ᱫᱚ ᱟᱞᱵᱤᱱᱳ ᱴᱚᱨᱯᱤᱰᱳ ᱪᱤᱞᱤ ᱢᱤᱫᱴᱟᱝ ᱦᱟᱹᱠᱩ ᱢᱮᱱᱟᱜ ᱟᱠᱟᱫ ᱠᱚᱣᱟ ᱱᱟᱦᱟᱜ ᱱᱚᱰᱮ ᱫᱚ᱾ ᱡᱟᱹᱯᱤᱫ ᱟᱠᱟᱫ, ᱧᱮᱞ ᱯᱮ ᱱᱚᱰᱮ ᱛᱤᱱᱟᱹᱜ ᱫᱟᱹᱲᱤ ᱫᱟᱜ ᱜᱤᱛᱤᱡ ᱟᱠᱟᱱᱟ ᱱᱚᱰᱮ᱾ ᱟᱹᱰᱤ ᱫᱚᱢᱮ᱾ ᱵᱟᱨᱭᱟ ᱜᱮ ᱢᱮᱱᱟᱜ ᱠᱤᱱᱟ ᱱᱚᱰᱮ ᱫᱚ᱾ ᱢᱤᱫᱴᱮᱱ ᱫᱚ ᱱᱚᱰᱮ ᱡᱟᱹᱯᱤᱫ ᱟᱠᱟᱫᱼᱟ, ᱦᱟᱱᱛᱮ ᱨᱮ ᱡᱟᱹᱯᱤᱫ ᱟᱠᱟᱫᱼᱟ ᱥᱮ ᱪᱮᱫ, ᱟᱹᱰᱤ ᱴᱷᱤᱠᱮ ᱟᱨᱟᱢ ᱡᱚᱜ ᱟᱠᱟᱫᱼᱟ᱾ ᱟᱨ ᱱᱚᱣᱟ ᱯᱟᱦᱴᱟ ᱨᱮ ᱧᱮᱞᱮᱫ ᱠᱚᱣᱟ ᱯᱮ, ᱱᱚᱰᱮ ᱚᱥᱠᱟᱨ ᱦᱟᱹᱠᱩ ᱠᱟᱱᱟ ᱠᱚ ᱱᱩᱠᱩ᱾ ᱟᱨ ᱯᱷᱟᱭᱤᱱ ᱜᱮ ᱱᱚᱰᱮ ᱦᱚᱸ ᱟᱹᱰᱤ ᱵᱩᱫᱽᱜᱩ ᱵᱩᱫᱽᱜᱩ ᱧᱚᱜ ᱜᱮᱭᱟ ᱠᱚ, ᱦᱮᱸᱫᱮ ᱦᱮᱸᱫᱮ ᱩᱱᱠᱩ ᱠᱷᱳᱭ ᱦᱟᱹᱠᱩ ᱞᱮᱠᱟ ᱠᱚ ᱧᱮᱞᱚᱜ ᱠᱟᱱᱟ ᱱᱚᱰᱮ᱾ ᱟᱨ ᱱᱚᱣᱟ ᱯᱟᱦᱴᱟ ᱨᱮᱯᱮ ᱧᱮᱞᱮᱫ ᱛᱟᱵᱚᱱᱟ ᱫᱟᱜ ᱪᱮᱫ ᱞᱮᱠᱟ ᱯᱷᱮᱪᱠᱟᱨᱚᱜ ᱠᱟᱱᱟ, ᱟᱹᱰᱤ ᱪᱚᱨᱚᱠ ᱢᱟᱱᱮ ᱰᱮᱠᱳᱨᱮᱥᱚᱱ ᱡᱚᱜ ᱠᱟᱜᱼᱟ ᱠᱚ ᱱᱚᱰᱮ ᱫᱚ᱾ ᱟᱨ ᱵᱩᱨᱩ ᱞᱮᱠᱟ ᱠᱚ ᱵᱮᱱᱟᱣ ᱠᱟᱜᱼᱟ ᱱᱚᱰᱮ᱾ ᱟᱨ ᱱᱚᱰᱮ ᱥᱮᱬᱟ ᱥᱮᱬᱟ ᱦᱟᱹᱠᱩ, ᱯᱩᱨᱟᱹ ᱯᱚᱦᱲᱟ ᱞᱮᱠᱟᱱ ᱠᱚ ᱱᱚᱰᱮ ᱫᱚ᱾ ᱱᱚᱰᱮ ᱯᱟᱠᱟᱯᱟᱠᱤ ᱢᱟᱱᱮ 4-5 ᱠᱤᱞᱳ ᱜᱟᱱ ᱠᱚ ᱦᱩᱭᱩᱜᱼᱟ᱾ ᱚᱱᱠᱟ ᱜᱮ ᱥᱮᱬᱟ ᱥᱮᱬᱟ ᱠᱚ ᱯᱮᱭᱟ ᱯᱩᱱᱭᱟᱹ ᱜᱟᱱ ᱢᱮᱱᱟᱜ ᱟᱠᱟᱫ ᱠᱚᱣᱟ ᱱᱚᱰᱮ ᱯᱮ ᱧᱮᱞᱮᱫ ᱠᱚᱣᱟ᱾ ᱯᱩᱨᱟᱹ ᱟᱹᱰᱤ ᱯᱷᱟᱭᱤᱱ ᱜᱮ, ᱟᱹᱰᱤ ᱮᱴᱟᱜ ᱨᱚᱠᱚᱢ ᱦᱚᱲ ᱟᱹᱰᱤ ᱡᱳᱨ ᱱᱚᱰᱮ ᱠᱚ ᱟᱨ ᱠᱚ ᱮᱱᱡᱚᱭ ᱵᱟᱲᱟ ᱡᱚᱝ ᱠᱟᱱᱟ ᱧᱮᱞ ᱵᱟᱲᱟ ᱠᱟᱛᱮᱫ᱾ ᱟᱨ ᱱᱚᱛᱮ ᱨᱮᱯᱮ ᱧᱮᱞᱮᱫ ᱠᱚᱣᱟ ᱱᱩᱭ ᱢᱤᱫᱴᱮᱱ ᱧᱮᱞ ᱯᱮ ᱢᱚᱛᱥᱚ, ᱯᱩᱨᱟᱹ ᱢᱤᱫᱴᱟᱝ ᱠᱩᱲᱤ ᱦᱟᱹᱠᱩ ᱠᱟᱱᱟᱭ ᱱᱩᱭ ᱫᱚ᱾ ᱫᱟᱜ ᱵᱷᱤᱛᱤᱨ ᱵᱟᱠᱚ ᱛᱟᱦᱮᱸ ᱠᱚᱜᱼᱟ ᱩᱱᱠᱩ᱾ ᱟᱨ ᱱᱟᱛᱮ ᱵᱚ ᱪᱟᱞᱟᱣ ᱞᱮᱱ ᱜᱮ ᱟᱨᱦᱚᱸ ᱜᱮ᱾ ᱱᱚᱣᱟ ᱠᱚᱨᱮ ᱪᱮᱫ ᱠᱚ ᱢᱮᱱᱟᱜᱼᱟ? ᱯᱮ ᱱᱚᱰᱮ ᱯᱮ ᱧᱮᱞᱮᱫ ᱠᱟᱱᱟ ᱟᱨᱦᱚᱸ ᱱᱚᱰᱮ ᱢᱤᱫᱴᱮᱱ ᱪᱤᱞᱤ ᱦᱟᱹᱠᱩ, ᱱᱩᱭ ᱢᱤᱫᱴᱮᱱ ᱵᱨᱟᱣᱩᱱ ᱟᱨᱣᱟᱱᱟ ᱥᱮ ᱪᱤᱞᱤ ᱢᱤᱫᱴᱮᱱ ᱦᱟᱹᱠᱩ ᱱᱚᱰᱮ ᱢᱮᱱᱟᱭᱟ᱾ ᱟᱹᱰᱤ ᱴᱷᱤᱠ ᱚᱱᱮ ᱢᱤᱫᱴᱮᱱ ᱱᱚᱰᱮ ᱵᱩᱨ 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 ᱵᱩᱨᱩᱜ ᱠᱟᱱᱟ ᱚᱸᱰᱮ ᱠᱷᱟᱹᱞᱤ, ᱚᱸᱰᱮ ᱫᱚ ᱢᱟᱱᱮ ᱱᱚᱰᱮ ᱤᱭᱟᱹ ᱠᱟᱱᱟᱭ, ᱱᱚᱰᱮ ᱦᱟᱣᱟ ᱪᱟᱠᱚᱵᱮᱜᱼᱟ᱾ ᱟᱨ ᱱᱟᱛᱮ ᱵᱚ ᱪᱟᱞᱟᱣ ᱞᱮᱱ ᱜᱮ ᱦᱟᱯᱮ ᱱᱤᱛᱚᱜ ᱱᱚᱣᱟ ᱯᱟᱥᱴᱟ ᱯᱟᱹᱨᱤ᱾ ᱱᱚᱰᱮ ᱯᱮ ᱧᱮᱞᱮᱫ ᱠᱚᱣᱟ ᱟᱨᱦᱚᱸ ᱱᱩᱠᱩ ᱡᱚᱲᱚᱝᱜᱚ ᱦᱟᱹᱠᱩ ᱞᱮᱠᱟᱱ ᱠᱚ ᱱᱚᱰᱮ ᱢᱮᱱᱟᱜ ᱠᱚᱣᱟ ᱱᱚᱣᱟ ᱵᱷᱤᱛᱤᱨ ᱨᱮ᱾ ᱠᱷᱟᱭ ᱠᱚ ᱯᱮᱨᱮᱡ ᱟᱠᱟᱱᱟ᱾ ᱱᱚᱰᱮ ᱱᱩᱜᱼᱩ ᱱᱩᱠᱩ ᱯᱮ ᱧᱮᱞᱮᱫ ᱠᱚᱣᱟ, ᱱᱩᱠᱩ ᱵᱷᱮᱜᱟᱨ ᱴᱟᱭᱤᱯ ᱦᱟᱹᱠᱩ ᱠᱟᱱᱟ ᱠᱚ ᱟᱨᱦᱚᱸ, ᱚᱠᱟ ᱡᱚᱲᱚᱝᱜᱚ ᱞᱮᱠᱟᱱ ᱠᱚ ᱜᱮ᱾ ᱩᱱᱤ ᱫᱚ ᱞᱟᱛᱟᱨ ᱨᱮ ᱟᱨᱦᱚᱸ ᱢᱮᱱᱟᱜ ᱠᱚᱣᱟ ᱩᱱᱠᱩ ᱯᱩᱸᱰ ᱯᱩᱸᱰ ᱠᱚ ᱜᱮ, ᱱᱩᱠᱩ ᱦᱚᱸ ᱜᱮ᱾ ᱟᱨ ᱱᱩᱭ ᱫᱚ ᱨᱳᱜᱟ ᱠᱟᱱᱟ ᱥᱮ ᱪᱮᱫ ᱞᱮᱠᱟ ᱠᱟᱱᱟ ᱚᱱᱠᱟ ᱧᱮᱞᱚᱜ ᱠᱟᱱ ᱛᱟᱭᱟ, ᱚᱱᱮ ᱢᱩᱥᱟᱹᱨ ᱴᱷᱮᱱ ᱥᱮ ᱢᱚᱪᱟ ᱜᱮ ᱚᱱᱠᱟᱱ ᱛᱟᱭᱟ ᱦᱮᱸ ᱪᱚ ᱱᱟᱦᱟᱜ, ᱱᱚᱜᱼᱚᱭ ᱯᱮ ᱧᱮᱞᱮ ᱠᱟᱱᱟ ᱱᱚᱜᱼᱚ ᱱᱚᱝᱠᱟ᱾ ᱟᱨ ᱚᱱᱟ ᱥᱟᱶᱛᱮ ᱱᱟᱛᱮ ᱨᱮᱦᱚᱸ ᱱᱩᱠᱩ ᱡᱚᱲᱚᱝᱜᱚ ᱞᱮᱠᱟᱱ ᱠᱚ ᱜᱮ ᱱᱟᱦᱟᱜ ᱩᱱᱠᱩ ᱦᱚᱸ᱾ ᱵᱷᱮᱜᱟᱨ ᱴᱟᱭᱤᱯ ᱠᱚ ᱢᱮᱱᱟᱜ ᱠᱚᱣᱟ᱾ ᱟᱨ ᱱᱚᱜᱼᱚ ᱱᱚᱰᱮ ᱯᱮ ᱧᱮᱞᱮᱫ ᱠᱚᱣᱟ, ᱱᱟᱛᱮ ᱨᱮᱫᱚ ᱠᱟᱣᱩᱱᱴᱟᱨ ᱠᱟᱱᱟ, ᱚᱱᱟ ᱫᱚ ᱟᱹᱠᱷᱨᱤᱧ ᱵᱟᱲᱟ ᱠᱚᱣᱟ ᱠᱚ ᱦᱟᱹᱠᱩ ᱠᱚ, ᱚᱸᱰᱮ ᱠᱟᱣᱩᱱᱴᱟᱨ ᱢᱮᱱᱟᱜᱼᱟ᱾ ᱟᱨ ᱱᱚᱰᱮ ᱱᱩᱠᱩ ᱫᱚ ᱠᱟᱹᱴᱤᱡ ᱠᱟᱹᱴᱤᱡ ᱢᱮᱱᱟᱜ ᱟᱠᱟᱫ ᱠᱚᱣᱟ ᱱᱩᱠᱩ, ᱚᱱᱮ ᱪᱮ ᱵᱞᱮᱠ ᱥᱯᱚᱴ ᱥᱟᱨᱠ ᱥᱮ ᱪᱤᱞᱤ ᱚᱞ ᱟᱠᱟᱱᱟ, ᱥᱯᱟᱨᱠᱚᱨ ᱥᱮ ᱪᱤᱞᱤ ᱢᱤᱫᱴᱟᱝ ᱱᱟᱦᱟᱜ ᱡᱟᱦᱳ᱾ ᱟᱨ ᱱᱩᱠᱩ ᱦᱚᱱᱮ ᱢᱤᱫᱴᱟᱝ ᱜᱮ ᱪᱩᱨᱩ ᱪᱩᱨᱩ ᱵᱟᱲᱟᱜ ᱠᱟᱱᱟ ᱚᱱᱮ᱾ ᱟᱨ ᱱᱚᱣᱟ ᱯᱟᱥᱴᱟ ᱨᱮᱫᱚ ᱯᱮ ᱧᱮᱞᱮᱫ ᱠᱚᱣᱟ, ᱱᱚᱣᱟ ᱦᱩᱭᱩᱜ ᱠᱟᱱᱟ ᱜᱳᱞᱰ ᱯᱷᱤᱥ, ᱩᱱᱠᱩ ᱥᱟᱥᱟᱝ ᱥᱟᱥᱟᱝ ᱠᱚ, ᱱᱩᱠᱩ ᱫᱚ ᱚᱱᱠᱟ ᱜᱳᱞᱰ ᱞᱮᱠᱟ ᱜᱮᱠᱚ ᱧᱮᱞᱚᱜ ᱠᱟᱱ᱾ ᱱᱚᱣᱟ ᱯᱟᱥᱴᱟ ᱨᱮᱯᱮ ᱧᱮᱞᱮᱫ ᱠᱚᱣᱟ ᱦᱮᱸᱫᱮ ᱜᱮ ᱯᱩᱨᱟᱹ ᱵᱷᱩᱭᱠᱟᱲ ᱵᱷᱩᱭᱠᱟᱲ ᱵᱟᱞᱟ ᱱᱩᱠᱩ ᱯᱤᱨᱟᱱᱦᱟ ᱥᱮ ᱪᱤᱞᱤ ᱢᱤᱫᱴᱟᱝ ᱟᱨ ᱯᱚᱠᱚ ᱦᱟᱹᱠᱩ ᱱᱚᱝᱠᱟ ᱦᱮᱸᱫᱮ ᱦᱮᱸᱫᱮ ᱜᱮᱠᱚ ᱧᱮᱞᱚᱜ ᱠᱟᱱᱟ᱾ ᱟᱨ ᱞᱟᱛᱟᱨ ᱨᱮ ᱯᱩᱨᱟᱹ ᱧᱮᱞᱮ ᱠᱟᱱᱟ ᱯᱮ ᱰᱮᱧᱡᱟᱨ ᱱᱩᱭ ᱦᱚᱲ ᱵᱚᱦᱚᱜ ᱠᱚ ᱫᱚᱦᱚ ᱟᱠᱟᱫᱼᱟ᱾ ᱵᱟᱯᱟᱨᱮ ᱵᱟᱯᱟᱨᱮ, ᱟᱹᱰᱤ ᱰᱮᱧᱡᱟᱨ ᱜᱮ᱾ ᱟᱨ ᱱᱚᱰᱮ ᱫᱚᱠᱚ ᱫᱚᱦᱚ ᱟᱠᱟᱫ ᱥᱚ ᱞᱮᱠᱟ ᱜᱮ᱾ ᱟᱨ ᱱᱚᱣᱟ ᱯᱟᱥᱴᱟ ᱨᱮᱦᱚᱸ ᱱᱩᱠᱩ ᱯᱮ ᱧᱮᱞᱮᱫ ᱠᱚᱣᱟ ᱛᱤᱱ ᱢᱟᱨᱟᱝ ᱢᱟᱨᱟᱝ ᱠᱚ᱾ ᱟᱨ ᱞᱟᱛᱟᱨ ᱨᱮ ᱢᱤᱫᱴᱟᱝ ᱟᱨᱦᱚᱸ ᱠᱚ ᱫᱚᱦᱚ ᱟᱠᱟᱫᱼᱟ, ᱱᱟᱜᱼᱟ ᱱᱟᱰᱮ ᱯᱮ ᱧᱮᱞᱮᱫ ᱛᱟᱵᱚᱱᱟ, ᱦᱟᱹᱱᱤ ᱛᱟᱨᱟ ᱦᱮᱱᱟᱭ᱾ ᱚᱱᱟ ᱫᱚᱠᱚ ᱜᱤᱫᱽᱨᱟᱹ ᱠᱚ ᱵᱚᱛᱚᱨ ᱦᱚᱪᱚ ᱠᱚ ᱵᱟᱠᱷᱨᱟ ᱠᱚ ᱫᱚᱦᱚ ᱟᱠᱟᱫ ᱪᱮᱫ ᱪᱚᱝ ᱱᱚᱣᱟ ᱫᱚ, ᱚᱱᱠᱟᱧ ᱵᱩᱡᱷᱟᱹᱣᱮᱫᱼᱟ᱾ ᱟᱨ ᱧᱮᱞ ᱯᱩᱨᱟᱹᱣ ᱠᱮᱫ ᱠᱚᱣᱟ ᱱᱚᱝᱠᱟ ᱜᱮ, ᱱᱚᱣᱟ ᱠᱚᱨᱮ ᱜᱚᱴᱟ ᱠᱚ ᱧᱮᱞ ᱠᱮᱫ ᱠᱚᱣᱟ᱾ ᱟᱨ ᱱᱚᱛᱮ ᱫᱚ ᱱᱚᱜᱼᱚᱭ ᱦᱟᱱᱛᱮ ᱨᱮᱵᱚ ᱴᱤᱠᱤᱴ ᱞᱮᱫ ᱛᱟᱦᱮᱸᱫ, ᱦᱟᱱᱛᱮ ᱩᱰᱩᱠ ᱵᱟᱠᱷᱨᱟ ᱱᱚᱣᱟ ᱫᱚ᱾ ᱟᱨ ᱱᱤᱛᱚᱜ ᱫᱚ ᱟᱞᱮᱨᱮᱱ ᱠᱚ ᱢᱮᱱᱟ, "ᱪᱚᱞᱚ ᱵᱚ ᱩᱰᱩᱠᱚᱜᱼᱟ", ᱟᱫᱚ ᱢᱟ ᱛᱚᱵᱮ ᱡᱚᱦᱟᱨ ᱜᱮ᱾